ᱯᱩᱨᱟ ᱵᱚᱱᱫᱩᱠ᱾ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢ ᱵᱚᱱᱟ᱾ ᱟᱨ DDSSP blog ᱥᱮᱫ ᱠᱷᱚᱱ ᱛᱟᱵᱚᱱ ᱥᱟᱱᱟᱢ ᱠᱚ ᱫᱩᱞᱟᱹᱲ ᱢᱮᱥᱟ ᱜᱚᱨᱚᱡᱤᱧ ᱪᱟᱞ ᱠᱮᱜᱼᱟ᱾ ᱛᱚᱵᱮ ᱛᱮᱦᱮᱧ ᱫᱚ ᱱᱟᱦᱟᱜ ᱞᱤᱧ ᱥᱮᱴᱮᱨ ᱦᱩᱭᱩᱜ ᱠᱟᱱᱟ ᱜᱚᱱᱟᱥᱤᱠᱟ, ᱡᱟᱦᱟᱸ ᱵᱚᱱ ᱢᱮᱛᱟᱜ ᱠᱟᱱᱟ ᱜᱩᱯᱛᱚ ᱜᱚᱝᱜᱟ, ᱡᱟᱦᱟᱸ ᱟᱡᱟᱜ, ᱡᱟᱦᱟᱸ ᱰᱟᱹᱝᱨᱤ ᱟᱡᱟᱜ ᱢᱩ ᱠᱷᱚᱱ ᱫᱟᱜ ᱡᱚᱨᱚᱜ ᱠᱟᱱᱟ᱾ ᱟᱫᱚ ᱚᱸᱰᱮ ᱵᱚ ᱥᱮᱴᱮᱨ ᱦᱩᱭᱩᱜᱼᱟ᱾ ᱟᱨ ᱚᱱᱟ ᱥᱩᱨ ᱨᱮ ᱵᱟᱨᱩᱱᱤ ᱡᱟᱛᱨᱟ ᱦᱚᱸ ᱦᱩᱭᱩᱜ ᱠᱟᱱᱟ, ᱚᱱᱟ ᱠᱚᱵᱚ ᱦᱤᱨᱤ ᱟᱹᱜᱩᱭᱟ᱾ ᱟᱨ ᱱᱤᱛᱚᱜ ᱫᱚ ᱱᱟᱦᱟᱜ ᱯᱟᱜᱚ ᱠᱚᱦᱚᱸ ᱧᱮᱞᱮᱫᱼᱟ ᱵᱚᱱ ᱛᱟᱵᱚᱱ ᱱᱟᱦᱟᱜ ᱨᱤᱢᱤᱞ ᱨᱤᱢᱤᱞ ᱟᱠᱟᱫᱼᱟᱭ᱾ ᱦᱤᱡᱩᱜ ᱠᱷᱟᱱ ᱢᱟ ᱱᱟᱦᱟᱜ ᱮ ᱦᱚᱭᱨᱟᱱ ᱞᱮᱭᱟ, ᱟᱫᱚ ᱟᱞᱚ ᱦᱤᱡᱩᱜ ᱢᱟ ᱵᱟᱹᱠᱤ᱾ ᱟᱨ ᱛᱮᱦᱮᱧ ᱫᱚ ᱱᱟᱦᱟᱜ ᱞᱮ ᱥᱮᱱᱚᱜ ᱠᱟᱱ ᱜᱮᱭᱟ᱾ ᱟᱨ ᱱᱤᱛᱚᱜ ᱫᱚ ᱱᱟᱦᱟᱜ ᱥᱩᱝᱠᱲᱟ ᱯᱚᱫᱟ ᱥᱮᱫ ᱥᱮᱴᱮᱨ ᱦᱩᱭᱩᱜ ᱠᱟᱱᱟ᱾ ᱪᱮᱫ ᱞᱮᱠᱟ ᱱᱚᱜᱼᱚᱭ ᱵᱩᱨᱩ ᱠᱚᱵᱚᱱ ᱧᱮᱞᱟ, ᱜᱚᱴᱟ ᱜᱮ ᱵᱩᱨᱩ ᱟᱨ ᱵᱩᱨᱩ, ᱱᱚᱛᱮ ᱫᱚ ᱜᱚᱴᱟ ᱜᱮ ᱱᱟᱦᱟᱜ ᱵᱩᱨᱩ᱾ ᱛᱤᱱᱟᱹᱜ ᱢᱟᱨᱟᱝ ᱢᱟᱨᱟᱝ ᱵᱩᱨᱩ, ᱢᱟᱱᱮ ᱚᱲᱟᱜ ᱠᱚ ᱪᱮᱫ ᱞᱮᱠᱟ ᱱᱟᱦᱟᱜ ᱠᱚ ᱵᱩᱨᱩ ᱵᱷᱤᱛᱤᱨ ᱠᱚᱨᱮ ᱚᱲᱟᱜ, ᱵᱩᱨᱩ ᱛᱟᱞᱟ ᱠᱚᱨᱮ ᱯᱮ ᱧᱮᱞ ᱫᱟᱲᱮᱭᱟᱜ ᱠᱟᱱᱟ᱾ ᱟᱹᱰᱤ ᱦᱚᱸ ᱢᱟᱨᱟᱝ ᱢᱟᱨᱟᱝ ᱵᱩᱨᱩ ᱚᱱᱟ ᱛᱟᱞᱟ ᱨᱮ ᱢᱮᱱᱟᱜ ᱟᱠᱟᱫ ᱠᱚᱣᱟ᱾ ᱟᱨ ᱱᱚᱰᱮ ᱱᱤᱛᱚᱜ ᱯᱷᱟᱹᱜᱩᱱ ᱵᱚᱸᱜᱟ ᱪᱟᱹᱞᱩ ᱠᱟᱱᱟ, ᱧᱮᱞ ᱛᱤᱱᱟᱹᱜ ᱪᱮᱦᱨᱟ ᱥᱟᱨᱡᱚᱢ ᱫᱟᱨᱮ, ᱵᱩᱨᱩ ᱠᱚᱨᱮ ᱥᱟᱨᱡᱚᱢ ᱫᱟᱨᱮ ᱜᱮ ᱯᱚᱲᱚᱭ ᱯᱚᱲᱚᱭ ᱧᱮᱞᱚᱜ ᱠᱟᱱᱟ, ᱟᱹᱰᱤ ᱱᱟᱯᱟᱭ᱾ ᱟᱨ ᱱᱚᱜᱼᱚ ᱱᱟ ᱦᱚᱨ ᱛᱮ ᱱᱟᱦᱟᱜ ᱞᱮ ᱥᱮᱱᱚᱜᱼᱟ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱞᱮ ᱥᱮᱱᱚᱜ ᱠᱟᱱᱟ, ᱚᱱᱛᱮ ᱫᱚ ᱱᱟᱦᱟᱜ ᱜᱟᱹᱰᱤ ᱵᱟᱭ ᱥᱮᱱᱚᱜᱼᱟ᱾ ᱱᱚᱜᱼᱚ ᱱᱚᱝᱠᱟ ᱱᱟᱦᱟᱜ ᱯᱩᱨᱟᱹ ᱜᱟᱡᱟᱲ ᱪᱟᱵᱟ ᱜᱮᱭᱟ, ᱦᱚᱨ ᱠᱚᱦᱚᱸ ᱱᱟᱦᱟᱜ ᱯᱩᱨᱟᱹ ᱟᱹᱰᱤ ᱞᱟᱛᱟᱨ ᱨᱮ ᱢᱮᱱᱟᱜ ᱠᱚᱣᱟ ᱥᱮ, ᱵᱩᱨᱩ ᱪᱮᱛᱟᱱ ᱨᱮ ᱟᱞᱮ ᱞᱮ ᱢᱮᱱᱟᱜ ᱠᱚᱣᱟ, ᱟᱨ ᱟᱠᱚ ᱫᱚ ᱚᱱᱟ ᱥᱚᱸᱜᱷᱟᱜ ᱡᱟᱦᱟᱸ ᱠᱚ ᱢᱮᱛᱟᱜᱼᱟ ᱱᱟᱦᱟᱜ, ᱚᱸᱰᱮ ᱠᱚ ᱚᱲᱟᱜ ᱠᱟᱜᱼᱟ᱾ ᱟᱫᱚ ᱜᱟᱹᱰᱤ ᱠᱚ ᱚᱱᱠᱟ ᱵᱟᱭ ᱟᱬᱜᱚᱱᱟ, ᱟᱫᱚ ᱚᱸᱰᱮ ᱫᱚ ᱠᱷᱟᱹᱞᱤ ᱛᱟᱲᱟᱢ ᱛᱮᱜᱮ ᱡᱟᱦᱟᱸ ᱥᱮᱴᱮᱨ ᱦᱩᱭᱩᱜᱼᱟ ᱱᱟᱦᱟᱜ᱾ ᱟᱫᱚ ᱚᱸᱰᱮ ᱞᱮ ᱥᱮᱱᱚᱜ ᱠᱟᱱᱟ᱾ ᱦᱚᱨ ᱱᱟᱦᱟᱜ ᱵᱚᱱ ᱧᱮᱞᱟ ᱪᱮᱫ ᱞᱮᱠᱟ ᱦᱚᱨ ᱛᱟᱵᱚᱱ᱾ ᱱᱚᱜᱼᱚ ᱱᱚᱝᱠᱟ ᱱᱟᱦᱟᱜ ᱦᱚᱨ, ᱫᱷᱤᱨᱤ ᱦᱟᱰᱟᱦᱟᱰᱩ ᱜᱮ᱾ ᱟᱨ ᱱᱚᱰᱮ ᱢᱟ ᱜᱟᱹᱰᱤ ᱦᱚᱸ ᱵᱟᱭ ᱟᱬᱜᱚᱱᱟ᱾ ᱱᱚᱰᱮ ᱫᱚ ᱚᱠᱟ ᱨᱮ ᱱᱟᱦᱟᱜ ᱮᱢ ᱟᱬᱜᱚ ᱫᱟᱲᱮᱭᱟᱜᱼᱟ ᱜᱟᱹᱰᱤ ᱠᱚ? ᱱᱚᱜᱼᱚᱭ ᱱᱚᱜᱼᱚᱭ ᱱᱚᱝᱠᱟ ᱱᱟᱦᱟᱜ᱾ ᱟᱫᱚ ᱦᱚᱨ ᱠᱚ ᱵᱟᱹᱱᱩᱜ ᱟᱠᱟᱫ ᱥᱮ, ᱟᱫᱚ ᱱᱚᱝᱠᱟ ᱜᱮ ᱱᱟᱦᱟᱜ ᱵᱩᱨᱩ ᱫᱤᱥᱚᱢ ᱛᱚ, ᱵᱩᱨᱩ ᱫᱚ ᱵᱩᱨᱩ ᱞᱮᱠᱟ ᱦᱚᱨ ᱜᱮ, ᱥᱟᱠᱟᱢ ᱠᱚ ᱧᱩᱨ ᱟᱠᱟᱱᱟ, ᱦᱚᱨ ᱠᱚᱦᱚᱸ ᱜᱮ ᱮᱥᱮᱫ ᱪᱟᱵᱟ ᱟᱠᱟᱱᱟ᱾ ᱚᱱᱮ ᱱᱟᱦᱟᱜ ᱚᱲᱟᱜ ᱧᱮᱞᱚᱜ ᱠᱟᱱᱟ ᱟᱹᱰᱤ ᱞᱟᱛᱟᱨ ᱨᱮᱜᱮ, ᱟᱨ ᱱᱚᱛᱮ ᱵᱷᱟᱹᱜᱽᱱᱤ ᱛᱟᱹᱠᱤᱱ ᱫᱚ ᱱᱟᱦᱟᱜ ᱠᱤᱱ ᱛᱟᱭᱚᱢ ᱟᱠᱟᱱᱟ᱾ ᱟᱨ ᱱᱚᱜᱼᱚᱭ ᱱᱟᱦᱟᱜ ᱱᱤᱛᱚᱜ ᱥᱮᱴᱮᱨ ᱦᱩᱭ ᱟᱠᱟᱱᱟ ᱱᱚᱸᱰᱮ ᱫᱟᱹᱭ ᱛᱮᱧᱟᱝ ᱚᱲᱟᱜ᱾ ᱟᱨ ᱵᱩᱨᱩ ᱫᱤᱥᱚᱢ ᱥᱮᱫ, ᱱᱚᱣᱟ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱩᱨᱩ ᱫᱤᱥᱚᱢ᱾ ᱱᱚᱣᱟ ᱫᱟᱨᱮ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱᱟ ᱵᱩᱨᱩ ᱫᱤᱥᱚᱢ ᱢᱟᱱᱮ ᱪᱮᱫ ᱞᱮᱠᱟᱱ ᱚᱲᱟᱜ ᱠᱚ, ᱵᱩᱨᱩ ᱛᱮᱜᱮ, ᱫᱟᱨᱮ ᱛᱮᱜᱮ ᱱᱚᱛᱮ ᱫᱚ ᱚᱲᱟᱜ ᱠᱚ ᱵᱮᱱᱟᱣ ᱟᱠᱟᱫᱼᱟ᱾ ᱟᱨ ᱚᱱᱟ ᱫᱚ ᱱᱟᱦᱟᱜ ᱪᱟᱫᱽᱨᱟ ᱟᱡᱵᱮᱥᱴᱚᱨ ᱚᱲᱟᱜ, ᱟᱨ ᱱᱚᱜᱼᱚᱭ ᱱᱚᱰᱮ ᱢᱮᱱᱟᱜᱼᱟ ᱥᱟᱹᱣᱲᱤ ᱚᱲᱟᱜ᱾ ᱟᱨ ᱱᱚᱰᱮ ᱫᱚ ᱱᱟᱦᱟᱜ ᱜᱚᱴᱟ ᱜᱮ ᱤᱭᱟᱹ, ᱪᱮᱫ ᱵᱚᱱ ᱢᱮᱛᱟᱜᱼᱟ, ᱜᱚᱴᱟ ᱜᱮ ᱵᱩᱨᱩ᱾ ᱟᱨ ᱦᱟᱱᱮ ᱦᱟᱸᱰᱮ ᱢᱤᱫᱴᱟᱝ ᱚᱲᱟᱜ, ᱚᱲᱟᱜ ᱫᱚ ᱱᱟᱦᱟᱜ ᱱᱤᱱᱟᱹᱜ ᱜᱮᱭᱟ ᱱᱚᱰᱮ ᱫᱚ᱾ ᱟᱨ ᱵᱩᱨᱩ ᱫᱤᱥᱚᱢ ᱫᱚ ᱱᱚᱰᱮ ᱯᱩᱨᱟᱹ ᱵᱩᱨᱩ ᱥᱚᱸᱜᱷᱟᱜ ᱨᱮ ᱚᱲᱟᱜ ᱫᱚ ᱱᱟᱦᱟᱜ ᱢᱮᱱᱟᱜᱼᱟ᱾ ᱦᱳᱭ᱾ ᱟᱨ ᱱᱩᱭ ᱫᱚ ᱛᱟᱞᱮ ᱛᱮᱧᱟᱝ ᱱᱟᱦᱟᱜ᱾ ᱟᱪᱪᱷᱟ, ᱱᱚᱰᱮ ᱦᱟᱹᱛᱤ ᱠᱚ ᱟᱨ ᱵᱟᱱᱟ ᱠᱚ ᱚᱱᱠᱟ ᱠᱚ ᱧᱟᱢᱚᱜᱼᱟ ᱥᱮ ᱵᱟᱝ? ᱞᱟᱹᱭ ᱢᱮ ᱛᱟᱞᱟᱝ᱾ ᱧᱟᱢᱚᱜ ᱟᱠᱚ᱾ ᱦᱮᱸ? ᱟᱨ ᱡᱩᱫᱤ ᱦᱚᱞᱟ ᱢᱟᱦᱫᱮᱨ ᱜᱮᱞᱮ ᱥᱮᱱ ᱞᱮᱱ ᱛᱟᱦᱮᱸᱫ ᱦᱟᱸᱰᱮ ᱥᱮᱸᱫᱽᱨᱟ, ᱟᱫᱚ ᱢᱟᱨᱟᱝ ᱩᱛᱟᱹᱨ ᱤᱭᱟᱹ, ᱚᱱᱟ ᱵᱟᱱᱟ ᱚᱲᱟᱜ ᱠᱷᱚᱱ, ᱛᱟᱹᱨᱩᱵ ᱚᱲᱟᱜ ᱠᱷᱚᱱᱟᱜ ᱚᱰᱚᱠ ᱮᱱᱟ ᱢᱤᱫᱴᱤᱡ ᱵᱟᱱᱟ᱾ ᱟᱫᱚ ᱚᱱᱠᱟᱛᱮ ᱚᱱᱟ ᱞᱟᱛᱟᱨ ᱥᱮᱫ ᱮ ᱫᱟᱹᱲ ᱦᱮᱡ ᱮᱱᱟ᱾ ᱥᱮᱱ ᱞᱮᱱ ᱜᱮᱭᱟᱞᱮ᱾ ᱦᱳᱭ᱾ ᱮᱱᱠᱷᱟᱱ ᱱᱚᱰᱮ ᱫᱚ ᱟᱨ ᱪᱮᱫ ᱞᱮᱠᱟ, ᱱᱟᱯᱟᱭ ᱜᱮ ᱵᱩᱡᱷᱟᱹᱜ ᱠᱟᱱᱟ? ᱱᱟᱯᱟᱭ ᱢᱮᱱ ᱞᱮᱠᱷᱟᱱ ᱟᱞᱮ ᱞᱟᱹᱜᱤᱫ ᱛᱮᱢᱟ ᱱᱟᱯᱟᱭ ᱜᱮ ᱵᱩᱡᱷᱟᱹᱜ ᱠᱟᱱᱟ᱾ ᱵᱚᱛᱚᱨ ᱵᱚᱛᱚᱨ ᱠᱚ ᱚᱱᱠᱟ ᱯᱮ ᱯᱟᱹᱨᱠᱟᱹᱣ ᱤᱫᱤᱭᱮᱱᱟ ᱱᱟᱦᱟᱜ ᱟᱯᱮ ᱢᱟ᱾ ᱦᱳᱭ᱾ ᱟᱨ ᱱᱟᱣᱟ ᱦᱚᱲ ᱞᱟᱹᱜᱤᱫ ᱛᱮᱫᱚ ᱠᱟᱹᱡ ᱦᱳᱭ᱾ ᱵᱩᱡᱷᱟᱹᱜᱼᱟ ᱟᱨ ᱟᱨ ᱱᱚᱰᱮ ᱫᱚ ᱱᱟᱦᱟᱜ ᱱᱩᱠᱩ ᱯᱟᱣᱨᱟ ᱦᱚᱸ ᱜᱮ ᱢᱮᱱᱟᱜ ᱠᱚᱣᱟ᱾ ᱟᱵᱚ ᱥᱟᱱᱛᱟᱲ ᱚᱲᱟᱜ ᱠᱚᱨᱮ ᱠᱚ ᱛᱟᱦᱮᱱ ᱜᱮᱭᱟ ᱱᱟᱦᱟᱜ ᱯᱟᱣᱨᱟ ᱢᱟ᱾ ᱱᱚᱰᱮ ᱫᱚ ᱱᱟᱦᱟᱜ ᱢᱮᱨᱚᱢ᱾ ᱱᱚᱝᱠᱟᱱ ᱚᱲᱟᱜ ᱨᱮᱦᱚᱸ ᱵᱩᱨᱩ ᱫᱤᱥᱚᱢ ᱫᱚ ᱱᱟᱦᱟᱜ ᱱᱚᱝᱠᱟᱱᱟᱜ ᱠᱚᱨᱮ ᱠᱚ ᱫᱚᱦᱚ ᱠᱚᱣᱟ᱾ ᱟᱨ ᱱᱚᱰᱮ ᱱᱟᱦᱟᱜ ᱰᱟᱹᱝᱨᱤ ᱢᱮᱱᱟᱜ ᱟᱠᱟᱫ ᱠᱤᱱᱟ᱾ ᱱᱚᱜᱼᱚᱭ ᱵᱚᱱ ᱧᱮᱞ, ᱱᱚᱛᱮ ᱵᱩᱨᱩ, ᱱᱚᱛᱮ ᱦᱚᱸ ᱵᱩᱨᱩ᱾ ᱦᱟᱱᱟ ᱦᱩᱲᱩ ᱵᱟᱹᱫᱽ ᱥᱮᱫ ᱠᱟᱹᱡ ᱫᱟᱜ ᱤᱫᱤ ᱢᱮ᱾ ᱱᱚᱰᱮ ᱫᱚ ᱱᱟᱦᱟᱜ ᱜᱚᱴᱟ ᱜᱮ ᱵᱩᱨᱩ, ᱚᱱᱟ ᱛᱟᱞᱟ ᱨᱮᱜᱮ ᱚᱱᱟ ᱚᱲᱟᱜ ᱫᱚ ᱢᱮᱱᱟᱜ ᱟᱠᱟᱫ ᱱᱟᱦᱟᱜ᱾ ᱟᱨ ᱦᱟᱱᱛᱮ ᱦᱚᱸ ᱵᱩᱨᱩ, ᱚᱱᱟ ᱵᱚᱱ ᱧᱮᱞ ᱫᱟᱲᱮᱭᱟᱜ ᱠᱟᱱᱟ ᱱᱟᱦᱟᱜ, ᱜᱚᱴᱟ ᱜᱮ ᱵᱩᱨᱩ ᱟᱨ ᱵᱩᱨᱩ, ᱵᱩᱨᱩ ᱛᱟᱞᱟ ᱨᱮᱜᱮ ᱱᱚᱣᱟ ᱚᱲᱟᱜ ᱫᱚ ᱱᱟᱦᱟᱜ᱾ ᱟᱨ ᱫᱮᱞᱟ ᱵᱚᱱ, ᱥᱤᱛᱩᱝ ᱫᱤᱱ ᱱᱟᱦᱟᱜ ᱦᱩᱲᱩ ᱠᱚ ᱪᱟᱥᱮᱜᱼᱟ᱾ ᱟᱨ ᱱᱚᱰᱮ ᱱᱚᱰᱮ ᱦᱩᱲᱩ ᱠᱚ ᱪᱟᱥ ᱟᱠᱟᱫᱼᱟ, ᱦᱩᱲᱩ ᱠᱟᱹᱡ ᱵᱚᱱ ᱧᱮᱞ ᱟᱹᱜᱩᱭᱟ᱾ ᱪᱟᱥ ᱟᱠᱟᱫᱼᱟ ᱥᱤᱛᱩᱝ ᱦᱩᱲᱩ᱾ ᱱᱚᱛᱮ ᱢᱟ ᱚᱱᱠᱟ ᱵᱟᱹᱫᱽ ᱠᱚ ᱚᱱᱠᱟ ᱵᱟᱹᱱᱩᱜ ᱟᱠᱟᱫᱼᱟ ᱵᱩᱨᱩ ᱨᱮ ᱱᱟᱦᱟᱜ᱾ ᱟᱫᱚ ᱡᱟᱦᱟᱸ ᱱᱚᱣᱟ ᱵᱚᱱ ᱧᱮᱞᱮᱫᱼᱟ ᱱᱟᱦᱟᱜ ᱡᱷᱚᱨᱚᱱ ᱫᱟᱜ, ᱡᱷᱚᱨᱚᱱ ᱫᱟᱜ ᱠᱷᱚᱱ ᱜᱮ ᱱᱚᱣᱟ ᱫᱚᱠᱚ ᱪᱟᱥᱟ᱾ ᱟᱨ ᱵᱟᱹᱫᱽ ᱠᱚᱦᱚᱸ ᱜᱮ ᱱᱟᱦᱟᱜ ᱚᱱᱟ ᱡᱷᱚᱨᱚᱱ ᱫᱟᱜ ᱡᱟᱦᱟᱱᱟᱜ ᱦᱤᱡᱩᱜ ᱠᱟᱱᱟ, ᱱᱚᱣᱟ ᱠᱚ ᱮᱥᱮᱫᱟ᱾ ᱱᱚᱣᱟ ᱡᱟᱦᱟᱱᱟᱜ ᱡᱷᱚᱨᱚᱱ ᱫᱟᱜ ᱵᱚᱱ ᱧᱮᱞᱮᱫᱼᱟ, ᱱᱚᱜᱼᱚ ᱱᱚᱝᱠᱟ ᱠᱚ ᱮᱥᱮᱫᱮᱜᱼᱟ᱾ ᱟᱫᱚ ᱱᱚᱣᱟ ᱫᱚ ᱮᱥᱮᱫ ᱟᱛᱮ ᱱᱟᱦᱟᱜ ᱱᱚᱣᱟ ᱮᱥᱮᱫᱟᱠᱚ, ᱟᱨ ᱫᱟᱜ ᱱᱟᱦᱟᱜ ᱱᱚᱣᱟ ᱫᱚ ᱮᱥᱮᱫ ᱟᱛᱮ ᱦᱟᱱᱮ ᱠᱚ ᱫᱷᱟᱥᱟᱣ ᱠᱮᱫ ᱠᱷᱟᱱ ᱜᱮ ᱱᱚᱣᱟ ᱫᱚ ᱚᱥᱟᱨ ᱧᱚᱜᱚᱜᱼᱟ᱾ ᱚᱥᱟᱨ ᱧᱚᱜ ᱮᱱᱠᱷᱟᱱ ᱚᱱᱟ ᱫᱚ ᱱᱟᱦᱟᱜ ᱛᱟᱨᱯᱚᱨᱮ ᱚᱸᱰᱮ ᱵᱟᱹᱫᱽ ᱠᱚ ᱵᱮᱱᱟᱣᱟ᱾ ᱟᱨ ᱱᱚᱛᱮ ᱫᱚ ᱱᱟᱦᱟᱜ ᱵᱩᱨᱩ ᱫᱤᱥᱚᱢ ᱫᱚ ᱚᱱᱠᱟ ᱠᱚ ᱵᱮᱱᱟᱣᱟ, ᱪᱮᱫ ᱞᱮᱠᱟ ᱪᱟᱥ ᱟᱠᱟᱱᱟ᱾ ᱟᱨ ᱱᱚᱛᱮ ᱚᱱᱠᱟ ᱢᱮᱥᱤᱱ ᱠᱚᱦᱚᱸ ᱵᱟᱝ ᱜᱮ ᱱᱟᱦᱟᱜ᱾ ᱵᱟᱵᱟ ᱦᱚᱲ ᱛᱟᱞᱮ ᱱᱟᱦᱟᱜ ᱢᱮᱱᱟᱭᱟ ᱚᱸᱰᱮ ᱫᱚ᱾ ᱦᱮᱸ? ᱟᱫᱚ ᱱᱚᱰᱮ ᱟᱡ ᱜᱮ ᱱᱟᱦᱟᱜ ᱟᱹᱰᱤ ᱥᱮᱫᱟᱭ ᱨᱮ ᱦᱮᱡ ᱞᱮᱱᱟᱭ ᱱᱚᱰᱮ, ᱟᱫᱚ ᱱᱚᱛᱮ ᱨᱮᱜᱮ ᱫᱤᱥᱚᱢ ᱟᱠᱟᱫ ᱟᱭ ᱱᱟᱦᱟᱜ᱾ ᱱᱚᱰᱮ ᱱᱟᱣᱟ ᱱᱟᱣᱟ ᱵᱤᱱ ᱦᱮᱡ ᱞᱮᱱ ᱡᱚᱠᱷᱚᱱ ᱪᱮᱫ ᱞᱮᱠᱟ ᱪᱟᱥ ᱠᱚ ᱱᱚᱛᱮ? ᱪᱟᱥ ᱫᱚ ᱱᱟᱣᱟ ᱱᱟᱣᱟ ᱠᱷᱚᱱ ᱫᱚ ᱚᱱᱟ ᱤᱭᱟᱹ ᱠᱚᱨᱮ ᱜᱚᱰᱟ ᱠᱚᱞᱮ ᱪᱟᱥᱮᱫ ᱛᱟᱦᱮᱱᱟ᱾ ᱚ᱾ ᱦᱳᱭ᱾ ᱟᱨ ᱱᱤᱛᱚᱜ ᱫᱚ ᱵᱟᱹᱫᱽ ᱠᱚ ᱵᱮᱱᱟᱣ ᱮᱱᱟ ᱠᱟᱹᱡ ᱠᱟᱹᱡ᱾ ᱦᱳᱭ᱾ ᱟᱨ ᱢᱟᱲᱟᱝ ᱵᱤᱱ ᱦᱮᱡ ᱞᱮᱱ ᱡᱚᱠᱷᱚᱱ ᱫᱚ ᱪᱟᱥ ᱠᱚ ᱪᱮᱫ ᱞᱮᱠᱟ? ᱦᱮᱸ? ᱮᱦᱚᱵ ᱵᱤᱱ ᱦᱮᱡ ᱞᱮᱱ ᱡᱚᱠᱷᱚᱱ ᱪᱟᱥ ᱠᱚ ᱪᱮᱫ ᱞᱮᱠᱟ ᱦᱩᱭᱩᱜ ᱠᱟᱱ ᱛᱟᱦᱮᱸᱫ? ᱵᱮᱥ ᱦᱩᱭᱩᱜ ᱠᱟᱱ ᱛᱟᱦᱮᱸᱫ᱾ ᱟᱫᱚ ᱩᱱ ᱨᱮᱢᱟ ᱱᱚᱝᱠᱟ ᱵᱟᱹᱫᱽ ᱠᱚ ᱵᱟᱭ ᱛᱟᱦᱮᱸ ᱞᱮᱱᱟ, ᱚᱠᱟ ᱠᱚᱨᱮ ᱪᱟᱥ ᱦᱩᱭᱩᱜ ᱠᱟᱱ ᱛᱟᱦᱮᱸᱫ? ᱪᱟᱥ ᱫᱚ ᱚᱱᱟ ᱠᱷᱚᱱ ᱰᱷᱮᱨ ᱦᱩᱭᱩᱜ ᱠᱟᱱ ᱛᱟᱦᱮᱸᱫ᱾ ᱚ᱾ ᱱᱚᱣᱟ ᱠᱚᱨᱮ ᱦᱟᱱᱮ ᱦᱟᱱᱟ ᱵᱩᱨᱩ ᱟᱲᱮ ᱠᱚᱨᱮ᱾ ᱚᱱᱟ ᱠᱚᱫᱚ ᱪᱮᱫ ᱞᱮᱠᱟ ᱵᱤᱱ ᱵᱮᱱᱟᱣ ᱠᱮᱜᱼᱟ ᱵᱟᱹᱫᱽ ᱠᱚ? ᱵᱮᱱᱟᱣ ᱠᱟᱱᱟ᱾ ᱦᱟᱥᱟ ᱞᱟᱞᱟ ᱛᱮ ᱡᱟᱦᱟᱸ ᱫᱟᱜ ᱵᱤᱱ ᱮᱥᱮᱫ ᱠᱮᱜᱼᱟ ᱟᱨ ᱚᱱᱟ ᱵᱤᱱ ᱫᱷᱟᱥᱟᱣ ᱤᱫᱤ ᱠᱮᱜᱼᱟ ᱟᱨ ᱵᱤᱱ ᱟᱲᱮ ᱠᱮᱜᱼᱟ᱾ ᱦᱳᱭ᱾ ᱚ᱾ ᱚᱱᱟ ᱫᱚ ᱠᱟᱹᱡ ᱯᱩᱲᱤᱭᱟᱹ ᱧᱚᱜ ᱛᱟᱦᱮᱸ ᱠᱟᱱᱟ ᱱᱚᱰᱮ ᱫᱚ᱾ ᱚ᱾ ᱟᱫᱚ ᱚᱸᱰᱮ ᱜᱮ ᱱᱟᱦᱟᱜ ᱚᱱᱟ ᱫᱟᱜ ᱠᱚ ᱦᱤᱡᱩᱜ ᱠᱟᱱᱟ, ᱮᱥᱮᱫ ᱠᱮᱜᱼᱟ ᱵᱤᱱ ᱟᱨ ᱵᱤᱱ ᱫᱷᱟᱥᱟᱣ ᱤᱫᱤ ᱠᱮᱜᱼᱟ᱾ ᱦᱳᱭ᱾ ᱦᱳᱭ, ᱵᱩᱨᱩ ᱫᱤᱥᱚᱢ ᱢᱟ ᱚᱱᱠᱟ ᱜᱮ ᱱᱟᱦᱟᱜ ᱵᱟᱹᱫᱽ ᱵᱮᱱᱟᱣ ᱦᱩᱭᱩᱜᱼᱟ᱾ ᱦᱳᱭ, ᱚᱱᱠᱟ ᱜᱮ ᱵᱮᱱᱟᱜ ᱠᱟᱱᱟ᱾ ᱟᱨ ᱛᱤᱱᱟᱹᱜ ᱥᱮᱨᱢᱟ ᱦᱩᱭᱩᱜ ᱠᱟᱱᱟ ᱚᱸᱰᱮ ᱵᱤᱱ ᱦᱮᱡ ᱮᱱᱟ ᱱᱟᱦᱟᱜ? ᱱᱚᱰᱮ ᱫᱚ ᱟᱞᱮ ᱦᱩᱰᱤᱧ ᱦᱩᱰᱤᱧ ᱞᱮ ᱛᱟᱦᱮᱸ ᱠᱟᱱ ᱠᱷᱚᱱ ᱟᱨ ᱚ᱾ ᱵᱟᱵᱟ ᱛᱟᱠᱚ ᱢᱟᱲᱟᱝ ᱠᱚ ᱛᱟᱦᱮᱸ ᱠᱟᱱᱟ᱾ ᱱᱚᱰᱮ ᱫᱚ ᱱᱟᱦᱟᱜ ᱵᱟᱵᱟ ᱛᱟᱠᱚ ᱢᱟᱲᱟᱝ ᱠᱚ ᱛᱟᱦᱮᱸ ᱞᱮᱱᱟ᱾ ᱦᱳᱭ᱾ ᱦᱟᱲᱟᱢ ᱵᱟ ᱛᱟᱠᱚ, ᱚᱸᱰᱮ ᱠᱷᱚᱱ ᱱᱟᱦᱟᱜ ᱟᱹᱵᱤᱱ᱾ ᱦᱳᱭ᱾ ᱟᱪᱪᱷᱟ, ᱱᱚᱜᱼᱚᱭ ᱛᱟᱵᱚᱱ ᱯᱮ ᱟᱸᱡᱚᱢ ᱠᱮᱜᱼᱟ ᱱᱟᱦᱟᱜ, ᱚᱸᱰᱮ ᱫᱚ ᱩᱱᱤ ᱦᱟᱲᱟᱢ ᱵᱟ ᱱᱟᱦᱟᱜ, ᱦᱟᱲᱟᱢ ᱵᱟ ᱱᱟᱦᱟᱜ ᱦᱮᱡ ᱞᱮᱱᱟᱭ᱾ ᱟᱫᱚ ᱚᱸᱰᱮ ᱠᱷᱚᱱ ᱛᱮ ᱱᱟᱦᱟᱜ ᱩᱱᱤ ᱵᱟᱵᱟ ᱦᱚᱲ ᱜᱮ ᱚᱸᱰᱮ ᱛᱟᱦᱮᱱᱟ, ᱚᱸᱰᱮ ᱠᱷᱚᱱ ᱱᱩᱠᱩ ᱛᱮᱧᱟᱝ ᱛᱟᱠᱚ ᱱᱟᱦᱟᱜ ᱱᱚᱜᱼᱚᱭ ᱱᱚᱰᱮ ᱪᱮᱫ ᱞᱮᱠᱟ ᱠᱚ ᱵᱮᱱᱟᱣ ᱱᱚᱰᱮ, ᱱᱚᱜᱼᱚ ᱱᱟ ᱩᱱᱟᱹᱜ ᱢᱟᱨᱟᱝ ᱫᱩᱢᱦᱟᱹ᱾ ᱟᱫᱚ ᱱᱚᱣᱟ ᱫᱚ ᱱᱟᱦᱟᱜ ᱠᱚ ᱮᱥᱮᱫᱟ ᱫᱟᱜ, ᱱᱚᱝᱠᱟ ᱮᱥᱮᱫᱚᱜ ᱠᱟᱱᱟ᱾ ᱮᱥᱮᱫ ᱟᱛᱮ ᱚᱱᱟ ᱢᱟ ᱮᱠᱷᱚᱱ ᱫᱷᱟᱥᱟ ᱞᱟ ᱧᱚᱜᱟ ᱠᱚ, ᱫᱷᱟᱥᱟ ᱤᱫᱤᱭᱟ, ᱞᱟ ᱧᱚᱜᱟ ᱠᱚ, ᱫᱷᱟᱥᱟ ᱤᱫᱤᱭᱟ᱾ ᱟᱫᱚ ᱚᱱᱟ ᱫᱚ ᱱᱟᱦᱟᱜ ᱠᱟᱹᱡ ᱠᱟᱹᱡ ᱠᱚ ᱚᱥᱟᱨ, ᱚᱱᱟ ᱫᱚ ᱚᱥᱟᱨᱮᱱ ᱠᱷᱟᱱ ᱜᱮ ᱚᱸᱰᱮ ᱫᱚ ᱱᱟᱦᱟᱜ ᱵᱟᱹᱫᱽ ᱠᱚ ᱵᱮᱱᱟᱣᱟ᱾ ᱱᱚᱜᱼᱚᱭ ᱱᱚᱝᱠᱟ ᱱᱟᱦᱟᱜ ᱯᱩᱨᱟᱹ᱾ ᱟᱫᱚ ᱵᱩᱨᱩ ᱫᱤᱥᱚᱢ ᱢᱟ ᱚᱱᱠᱟ ᱵᱟᱹᱱᱩᱜᱼᱟ ᱥᱮ, ᱟᱫᱚ ᱱᱚᱝᱠᱟ ᱜᱮ ᱱᱟᱦᱟᱜ ᱜᱚᱴᱟ ᱠᱚ ᱤᱭᱟᱹ ᱵᱟᱲᱟᱭᱟ, ᱫᱷᱟᱥᱟ ᱧᱚᱜ ᱟᱛᱮ ᱱᱚᱝᱠᱟ ᱠᱚ ᱪᱟᱥ ᱵᱟᱲᱟᱭᱟ᱾ ᱟᱨ ᱵᱟᱹᱫᱽ ᱵᱮᱱᱟᱣ ᱛᱮ ᱦᱩᱭ ᱟᱠᱚ ᱠᱟᱱᱟ᱾ ᱵᱟᱹᱫᱽ ᱵᱩᱨᱩ ᱫᱤᱥᱚᱢ ᱨᱮ ᱡᱟᱦᱟᱸᱭ ᱯᱟᱹᱨᱠᱟᱹᱣ ᱠᱟᱜᱼᱟ, ᱩᱱᱤ ᱜᱮ ᱱᱟᱦᱟᱜ ᱮ ᱛᱟᱦᱮᱸ ᱫᱟᱲᱮᱭᱟᱜᱼᱟ᱾ ᱟᱨ ᱵᱩᱨᱩ ᱫᱤᱥᱚᱢ ᱨᱮᱱᱟᱜ ᱠᱷᱚᱴᱚᱱᱤ ᱢᱟ ᱢᱮᱱᱟᱜ ᱟᱠᱟᱫ, ᱱᱟᱣᱟ ᱫᱤᱥᱚᱢ ᱵᱮᱱᱟᱣ ᱮᱱᱠᱷᱟᱱ ᱫᱚ ᱠᱚᱥᱴᱚ ᱢᱮᱱᱟᱜ ᱟᱠᱟᱫ ᱜᱮᱭᱟ᱾ ᱟᱨ ᱵᱟᱹᱫᱽ ᱦᱚᱸ ᱵᱮᱱᱟᱣ ᱛᱮ ᱦᱩᱭᱩᱜᱼᱟ, ᱚᱱᱟ ᱢᱟᱲᱟᱝ ᱠᱷᱚᱱᱟᱜ ᱵᱟᱭ ᱛᱟᱦᱮᱱ ᱜᱮᱭᱟ᱾ ᱱᱚᱰᱮ ᱫᱚ ᱦᱟᱹᱠᱩ ᱠᱚᱦᱚᱸ ᱠᱚ ᱧᱟᱢᱚᱜ ᱫᱚ, ᱚᱸᱰᱮ ᱚᱱᱮ ᱡᱟᱞᱟᱢ ᱱᱟᱦᱟᱜ ᱚᱸᱰᱮ ᱢᱮᱱᱟᱜ ᱟᱠᱟᱫ, ᱟᱨ ᱱᱚᱰᱮ ᱠᱚ ᱟᱰᱟᱣ ᱛᱟᱦᱮᱸᱫ᱾ ᱱᱚᱰᱮ ᱫᱚᱠᱚ ᱮᱥᱮᱫ ᱟᱠᱟᱫ ᱱᱟᱦᱟᱜ, ᱮᱥᱮᱫ ᱠᱮᱫ ᱠᱷᱟᱱ ᱪᱮᱫ ᱚᱱᱟ ᱪᱤᱠᱟᱹᱜᱼᱟ? ᱚᱱᱟ ᱫᱚ ᱫᱷᱟᱥᱟᱜᱼᱟ, ᱫᱷᱟᱥᱟᱜᱼᱟ᱾ ᱫᱷᱟᱥᱟᱣ ᱞᱮᱱᱠᱷᱟᱱ ᱚᱱᱟ ᱫᱚ ᱟᱨᱦᱚᱸ ᱚᱥᱟᱨ ᱤᱫᱤᱜᱼᱟ᱾ ᱚᱥᱟᱨ ᱤᱫᱤ ᱞᱮᱱᱠᱷᱟᱱ ᱚᱱᱟ ᱫᱚ ᱢᱤᱫᱴᱮᱱ ᱵᱟᱹᱫᱽ ᱦᱩᱭᱩᱜᱼᱟ᱾ ᱚᱱᱠᱟ ᱜᱮ ᱱᱟᱦᱟᱜ ᱠᱟᱹᱡ ᱠᱟᱹᱡ ᱛᱮᱠᱚ ᱵᱮᱱᱟᱣ ᱤᱫᱤᱜᱼᱟ᱾ ᱨᱟᱠᱟᱵ ᱠᱟᱱᱟ, ᱨᱩᱣᱟᱹᱲ ᱠᱟᱱᱟᱞᱮ᱾ ᱛᱟᱲᱟᱢ ᱟᱠᱟᱫ ᱠᱤᱱ ᱯᱩᱨᱟᱹ ᱵᱩᱨᱩ ᱦᱚᱨ ᱛᱚ, ᱵᱩᱨᱩ ᱨᱟᱠᱟᱵ ᱟᱹᱰᱤ ᱢᱟᱱᱮ ᱠᱚᱥᱴᱚ ᱜᱮᱭᱟ, ᱞᱟᱸᱜᱟ ᱜᱮ ᱵᱩᱡᱷᱟᱹᱜ ᱠᱟᱱᱟ᱾ ᱵᱩᱨᱩ ᱫᱤᱥᱚᱢ᱾ ᱦᱮᱸ᱾ ᱟᱹᱞᱤᱧ ᱫᱚ ᱵᱮᱨᱮᱫ ᱨᱟᱠᱟᱵ ᱛᱮᱜᱮ ᱞᱤᱧ ᱠᱚᱥᱴᱚᱜ ᱠᱟᱱᱟ᱾ ᱪᱮᱫ ᱞᱮᱠᱟ ᱟᱹᱰᱤ ᱞᱟᱸᱜᱟ ᱜᱮ ᱵᱩᱡᱷᱟᱹᱜ ᱠᱟᱱᱟ᱾ ᱩᱱᱟᱹᱜ ᱞᱟᱛᱟᱨ ᱠᱷᱚᱱ ᱞᱮ ᱨᱟᱠᱟᱵ ᱮᱱᱟ ᱛᱚ᱾ ᱯᱷᱤᱞᱴᱟᱨ ᱵᱟᱵᱤᱱ ᱮᱢᱟᱫᱤᱧᱟ᱾ ᱦᱮᱸ? ᱵᱚᱞ ᱫᱚ᱾ ᱦᱮᱸ᱾ ᱫᱮᱠᱷᱚ᱾ ᱫᱮᱠᱷᱚ, ᱛᱚ ᱯᱷᱳᱴᱳ ᱯᱩᱨᱟᱹ᱾ ᱜᱚᱱ ᱢᱮᱱ ᱯᱩᱨᱟᱹ᱾ ᱦᱮᱸ᱾ ଏଇଟା ଯେ ଗୁଡି ଭର୍ତ୍ତି ନା କେମିତି? ଗୁଡି। ନିଆଁ ଏଟାର ବାହାରେ ନାଇଁ? ସେଇପଟେ ମାରି ଦେଖ ନା। ଏଠି ନାହିଁ। ନାଇଁ, ସେଇପଟେ ମାରି ଦେଖ ନା। ନା, ନା, ରଖ। ଏଇଟା। ᱞᱮ ᱥᱮᱴᱮᱨ ᱮᱱᱟ ᱚᱸᱰᱮ᱾ ᱱᱚᱜᱼᱚ ᱱᱚᱝᱠᱟ ᱱᱟᱦᱟᱜ, ᱱᱚᱜᱼᱚ ᱱᱚᱛᱮᱱᱟᱜ ᱚᱲᱟᱜ ᱠᱚᱫᱚ᱾ ᱱᱤᱛᱚᱜ ᱫᱚ ᱵᱩᱨᱩ ᱪᱮᱛᱟᱱ ᱱᱟᱦᱟᱜ ᱞᱮ ᱫᱮᱡ ᱮᱱᱟ᱾ ᱟᱨ ᱵᱩᱨᱩ ᱪᱮᱛᱟᱱ ᱨᱮ ᱚᱱᱠᱟᱱ ᱚᱲᱟᱜ ᱠᱚᱦᱚᱸ ᱱᱚᱛᱮ ᱢᱮᱱᱟᱜᱼᱟ᱾ ᱟᱫᱚ ᱱᱟᱦᱟᱜ ᱜᱟᱹᱰᱤ ᱞᱮ ᱫᱚᱦᱚ ᱦᱚᱴᱚ ᱞᱮᱫᱼᱟ, ᱚᱱᱛᱮ ᱨᱮᱢᱟ ᱵᱟᱭ ᱥᱮᱱᱚᱜᱼᱟ᱾ ᱟᱨ ᱦᱟᱱᱛᱮ ᱦᱟᱱᱛᱮ ᱵᱟᱹᱫᱽ ᱯᱮ ᱧᱮᱞ ᱫᱟᱲᱮᱭᱟᱜ ᱠᱟᱱᱟ ᱛᱟᱵᱚᱱ ᱱᱟᱦᱟᱜ, ᱪᱮᱫ ᱞᱮᱠᱟ ᱛᱤᱱᱟᱹᱜ ᱪᱮᱦᱨᱟ ᱧᱮᱞᱚᱜ ᱠᱟᱱᱟ᱾ ᱞᱟᱛᱟᱨ ᱨᱮ ᱛᱤᱱᱟᱹᱜ ᱞᱟᱛᱟᱨ᱾ ᱟᱨ ᱱᱚᱛᱮ ᱵᱩᱨᱩ ᱠᱚ ᱱᱟᱦᱟᱜ᱾ ᱱᱚᱰᱮ ᱜᱟᱹᱰᱤ ᱞᱮ ᱫᱚᱦᱚ ᱠᱟᱜᱼᱟ᱾ ᱢᱟ ᱛᱚᱵᱮ ᱱᱤᱛᱚᱜ ᱫᱚ ᱱᱟᱦᱟᱜ ᱞᱟᱦᱟ ᱤᱫᱤᱜ ᱠᱟᱱᱟ᱾ ᱱᱚᱣᱟ ᱵᱩᱨᱩ ᱫᱤᱥᱚᱢ ᱨᱮᱱᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱟᱨᱦᱚᱸ ᱱᱚᱝᱠᱟᱱ ᱵᱷᱤᱰᱤᱭᱳ ᱧᱟᱢ ᱞᱟᱹᱜᱤᱫ ᱠᱷᱟᱱ ᱥᱟᱱᱟᱢ ᱠᱚ ᱱᱮᱣᱛᱟ ᱛᱟᱦᱮᱱ ᱠᱟᱱᱟ ᱡᱮ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱢᱟ, ᱪᱮᱫᱟᱜ ᱥᱮ ᱛᱟᱭᱚᱢ ᱛᱮ ᱟᱨᱦᱚᱸ ᱱᱚᱝᱠᱟᱱ ᱵᱷᱤᱰᱤᱭᱳ ᱟᱵᱚ ᱠᱚ ᱛᱟᱞᱟ ᱛᱮᱧ ᱟᱹᱜᱩᱭᱟ᱾ ᱢᱟ ᱛᱚᱵᱮ ᱛᱮᱦᱮᱧᱟᱜ ᱵᱞᱚᱜ ᱨᱮ ᱥᱟᱱᱟᱢ ᱠᱚᱜᱮ ᱡᱚᱦᱟᱨ᱾